ᱱᱚᱣᱟ ᱫᱚ UGC NET Santali ᱨᱮ ᱠᱚᱥᱪᱮᱱ ᱦᱤᱡᱩᱜ ᱠᱟᱱ ᱢᱟᱭᱟᱡᱟᱞ ᱯᱩᱛᱷᱤ ᱠᱟᱱᱟ᱾ ᱛᱚ ᱱᱚᱣᱟ ᱢᱟᱭᱟᱡᱟᱞ ᱯᱩᱛᱷᱤ ᱫᱚᱠᱚ ᱥᱟᱯᱲᱟᱣ ᱟᱠᱟᱫᱼᱟ ᱰᱚᱠᱴᱚᱨ ᱰᱚᱢᱟᱱ ᱥᱟᱦᱩ ᱥᱚᱢᱤᱨ ᱟᱨ ᱯᱚᱫᱽᱢᱚᱥᱨᱤ ᱵᱷᱟᱜᱽᱵᱚᱛ ᱢᱩᱨᱢᱩ ᱴᱷᱟᱹᱠᱩᱨ ᱟᱨ ᱞᱚᱪᱷᱢᱤ ᱱᱟᱨᱟᱭᱚᱬ ᱢᱩᱨᱢᱩ ᱯᱟᱹᱱᱤᱨ ᱯᱤᱭᱳ᱾ ᱱᱚᱣᱟ ᱢᱟᱭᱟᱡᱟᱞ ᱯᱩᱛᱷᱤ ᱫᱚ ᱯᱩᱭᱞᱩ ᱪᱷᱟᱯᱟ ᱥᱟᱞ 1978᱾ ᱱᱚᱣᱟ ᱢᱟᱭᱟᱡᱟᱞ ᱠᱟᱹᱦᱱᱤ ᱯᱩᱛᱷᱤ ᱨᱮ, ᱱᱚᱣᱟ ᱢᱟᱭᱟᱡᱟᱞ ᱠᱟᱹᱦᱱᱤ ᱫᱚ ᱥᱨᱤ ᱱᱟᱨᱟᱭᱚᱬ ᱥᱚᱨᱮᱱ, ᱵᱟᱭᱱᱟ ᱧᱩᱛᱩᱢ ᱛᱟᱭ ᱛᱚᱲᱮ ᱥᱩᱛᱟᱹᱢ, ᱩᱱᱤ ᱚᱞ ᱟᱠᱟᱫ ᱟᱭ ᱱᱚᱣᱟ ᱠᱟᱹᱦᱱᱤ ᱢᱟᱭᱟᱡᱟᱞ᱾ ᱫᱚᱥᱟᱨ ᱨᱮ ᱢᱮᱱᱟᱜᱼᱟ ᱥᱨᱤ ᱟᱫᱤᱛᱭᱚ ᱢᱤᱛᱨᱚ, ᱵᱟᱭᱱᱟ ᱧᱩᱛᱩᱢ ᱛᱟᱭ ᱥᱟᱱᱛᱟᱲᱤ, ᱟᱨ ᱩᱱᱤ ᱚᱞ ᱟᱠᱟᱫ ᱟᱭ ᱟᱡᱟᱜ ᱠᱟᱹᱦᱱᱤ ᱱᱟᱣᱟ ᱢᱟᱨᱥᱟᱞ᱾ ᱯᱮ ᱨᱮ ᱢᱮᱱᱟᱜᱼᱟ ᱥᱨᱤ ᱴᱷᱟᱹᱠᱩᱨ ᱯᱨᱚᱥᱟᱫᱽ ᱢᱩᱨᱢᱩ, ᱟᱡᱟᱜ ᱠᱟᱹᱦᱱᱤ ᱧᱩᱛᱩᱢ ᱰᱩᱜᱩ᱾ ᱯᱩᱱ ᱨᱮ ᱢᱮᱱᱟᱜᱼᱟ ᱥᱨᱤ ᱰᱚᱢᱟᱱ ᱥᱟᱦᱩ, ᱟᱡᱟᱜ ᱵᱟᱭᱱᱟ ᱧᱩᱛᱩᱢ ᱥᱚᱢᱤᱨ, ᱩᱱᱤᱭᱟᱜ ᱚᱞ ᱟᱠᱟᱫ ᱠᱟᱹᱦᱱᱤ ᱨᱟᱢᱞᱟᱞᱟᱜ ᱠᱩᱠᱢᱩ᱾ ᱢᱚᱬᱮ ᱨᱮ ᱢᱮᱱᱟᱜᱼᱟ ᱥᱨᱤ ᱨᱩᱯᱱᱟᱨᱟᱭᱚᱬ ᱴᱩᱰᱩ, ᱵᱟᱭᱱᱟ ᱧᱩᱛᱩᱢ ᱛᱟᱭ ᱥᱭᱟᱢ, ᱟᱡᱟᱜ ᱚᱞᱟᱜ ᱠᱟᱹᱦᱱᱤ ᱫᱤᱵᱤ ᱥᱟᱹᱲᱤ᱾ ᱛᱩᱨᱩᱭ ᱨᱮ ᱢᱮᱱᱟᱜᱼᱟ ᱥᱨᱤ ᱵᱟᱞᱠᱤᱥᱳᱨ ᱵᱟᱥᱠᱮ, ᱟᱡᱟᱜ ᱵᱟᱭᱱᱟ ᱧᱩᱛᱩᱢ ᱛᱟᱭ ᱚᱨᱢᱟᱱ, ᱟᱡᱟᱜ ᱚᱞ ᱟᱠᱟᱫ ᱠᱟᱹᱦᱱᱤ ᱥᱩᱸᱰᱤ ᱥᱟᱞ᱾ ᱮᱭᱟᱭ ᱨᱮ ᱢᱮᱱᱟᱜᱼᱟ ᱥᱨᱤ ᱪᱳᱭᱛᱚᱱᱭᱚ ᱠᱩᱢᱟᱨ ᱢᱟᱨᱰᱤ, ᱟᱡᱟᱜ ᱵᱟᱭᱱᱟ ᱧᱩᱛᱩᱢ ᱟᱨᱥᱟᱞ, ᱟᱡᱟᱜ ᱚᱞᱟᱜ ᱠᱟᱹᱦᱱᱤ ᱟᱞᱟᱠ ᱡᱟᱨᱟ ᱵᱟ ᱟᱞᱟᱠ ᱡᱟᱹᱲᱤ᱾ 8 ᱨᱮ ᱢᱮᱱᱟᱜᱼᱟ ᱥᱨᱤ ᱵᱷᱟᱜᱽᱵᱚᱛ ᱢᱩᱨᱢᱩ ᱴᱷᱟᱹᱠᱩᱨ, ᱟᱡᱟᱜ ᱚᱞᱟᱜ ᱠᱟᱹᱦᱱᱤ ᱦᱩᱰᱤᱧ ᱜᱷᱟᱨᱚᱸᱡᱽ ᱨᱮ ᱥᱩᱠ ᱫᱚ᱾ 9 ᱨᱮ ᱢᱮᱱᱟᱜᱼᱟ ᱥᱨᱤ ᱵᱟᱵᱩᱞᱟᱞ ᱢᱩᱨᱢᱩ, ᱵᱟᱭᱱᱟ ᱧᱩᱛᱩᱢ ᱛᱟᱭ ᱟᱹᱫᱤᱵᱟᱹᱥᱤ, ᱠᱟᱹᱦᱱᱤ ᱛᱟᱭ ᱜᱚᱡ ᱠᱷᱚᱱ ᱡᱤᱣᱤᱫ᱾ 10 ᱨᱮ ᱢᱮᱱᱟᱜᱼᱟ ᱥᱨᱤ ᱥᱤᱠᱟᱹᱨ ᱠᱤᱥᱠᱩ, ᱵᱟᱭᱱᱟ ᱧᱩᱛᱩᱢ ᱛᱟᱭ ᱥᱤᱠᱟᱹᱨᱤᱭᱟᱹ, ᱟᱡᱟᱜ ᱚᱞᱟᱜ ᱠᱟᱹᱦᱱᱤ ᱠᱚᱪᱮ ᱠᱚᱯᱟᱲ᱾ 11 ᱨᱮ ᱢᱮᱱᱟᱜᱼᱟ ᱥᱨᱤ ᱫᱮᱵᱮᱱᱫᱩ ᱴᱩᱰᱩ, ᱟᱡᱟᱜ ᱵᱟᱭᱱᱟ ᱧᱩᱛᱩᱢ ᱛᱟᱭ ᱨᱟᱹᱥᱠᱟᱹ ᱟᱡᱟᱜ ᱚᱞᱟᱜ ᱠᱟᱹᱦᱱᱤ ᱚᱦᱚᱧ ᱥᱟᱦᱟᱣ ᱠᱮᱭᱟ᱾ ᱚᱱᱟ ᱛᱟᱭᱚᱢ 12 ᱨᱮ ᱢᱮᱱᱟᱜᱼᱟ ᱥᱨᱤ ᱦᱚᱨᱢᱚᱱ ᱵᱮᱥᱨᱟ, ᱟᱡᱟᱜ ᱵᱟᱭᱱᱟ ᱧᱩᱛᱩᱢ ᱛᱟᱭ ᱢᱚᱥᱛᱟᱱᱟ, ᱩᱱᱤ ᱚᱞᱟᱜ ᱠᱟᱹᱦᱱᱤ ᱫᱩᱯᱞᱟᱹᱲ᱾ 13 ᱨᱮ ᱢᱮᱱᱟᱜᱼᱟ ᱥᱨᱤ ᱦᱨᱤᱫᱚᱭ ᱱᱟᱨᱟᱭᱚᱬ ᱢᱚᱱᱰᱚᱞ, ᱵᱟᱭᱱᱟ ᱧᱩᱛᱩᱢ ᱛᱟᱭ ᱚᱫᱷᱤᱨ, ᱟᱡᱟᱜ ᱚᱞᱟᱜ ᱠᱟᱹᱦᱱᱤ ᱵᱟᱹᱯᱲᱩᱡ ᱠᱤᱱ᱾ 14 ᱨᱮ ᱢᱮᱱᱟᱜᱼᱟ ᱥᱨᱤ ᱞᱚᱪᱷᱢᱤ ᱱᱟᱨᱟᱭᱚᱬ ᱢᱩᱨᱢᱩ, ᱵᱟᱭᱱᱟ ᱧᱩᱛᱩᱢ ᱛᱟᱭ ᱯᱟᱹᱱᱤᱨ ᱯᱤᱭᱳ, ᱟᱡᱟᱜ ᱚᱞᱟᱜ ᱠᱟᱹᱦᱱᱤ ᱟᱵᱷᱨᱟᱝ᱾ 15 ᱨᱮ ᱢᱮᱱᱟᱜᱼᱟ ᱥᱨᱤ ᱪᱚᱱᱫᱨᱚ ᱢᱚᱣᱞᱮᱥᱣᱚᱨ ᱢᱟᱨᱰᱤ, ᱟᱡᱟᱜ ᱵᱟᱭᱱᱟ ᱧᱩᱛᱩᱢ ᱛᱟᱭ ᱩᱯᱟᱹᱞ ᱵᱟᱦᱟ, ᱟᱡᱟᱜ ᱚᱞ ᱟᱠᱟᱫ ᱠᱟᱹᱦᱱᱤ ᱢᱟᱭᱟᱢ ᱥᱤᱸᱫᱩᱨ᱾ ᱚᱱᱟ ᱛᱟᱭᱚᱢ 16 ᱨᱮ ᱢᱮᱱᱟᱜᱼᱟ ᱥᱨᱤ ᱱᱩᱱᱩᱞᱟᱞ ᱦᱮᱢᱵᱨᱚᱢ, ᱵᱟᱭᱱᱟ ᱧᱩᱛᱩᱢ ᱛᱟᱭ ᱴᱷᱟᱢᱯᱟ ᱴᱷᱟᱲᱟᱝ, ᱟᱡᱟᱜ ᱚᱞᱟᱜ ᱠᱟᱹᱦᱱᱤ ᱛᱟᱭ ᱦᱩᱥᱤᱫ ᱵᱚᱸᱜᱟ᱾ 17 ᱨᱮ ᱢᱮᱱᱟᱜᱼᱟ ᱥᱨᱤ ᱠᱮᱵᱚᱞ ᱨᱟᱢ ᱥᱚᱨᱮᱱ, ᱵᱟᱭᱱᱟ ᱧᱩᱛᱩᱢ ᱛᱟᱭ ᱯᱟᱭᱠᱟᱱ, ᱩᱱᱤᱭᱟᱜ ᱚᱞᱟᱜ ᱠᱟᱹᱦᱱᱤ ᱯᱚᱱᱭᱟ ᱠᱩᱠᱞᱤ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱛᱟᱵᱚᱱᱟ, ᱛᱚᱵᱮ ᱞᱟᱭᱤᱠ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾